ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱠᱤᱪᱷᱩ ᱫᱩᱠ ᱥᱟᱶᱛᱮ ᱱᱟᱦᱟᱜ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ, ᱮᱦᱚᱵ ᱠᱷᱚᱱᱟᱜ ᱢᱩᱪᱟᱹᱫ ᱯᱮ ᱧᱮᱞ ᱞᱮ ᱩᱛᱟᱹᱨ ᱜᱮ ᱱᱟᱦᱟᱜ ᱯᱮ ᱴᱷᱤᱠᱟᱹ ᱫᱟᱲᱮᱭᱟᱜᱼᱟ ᱛᱟᱵᱚᱱ᱾ ᱟᱫᱚ ᱵᱟᱲᱟᱭ ᱜᱮᱭᱟ ᱱᱟᱦᱟᱜ ᱯᱮ, ᱤᱧ ᱢᱟ ᱴᱟᱴᱟ ᱵᱟᱡᱟᱨ ᱜᱳᱵᱤᱱᱫᱯᱩᱨ ᱤᱧ ᱛᱟᱦᱮᱱ ᱠᱟᱱᱟ ᱛᱟᱵᱚᱱ JSA league ᱠᱷᱟᱹᱛᱤᱨ ᱛᱮ᱾ ᱟᱨ ᱱᱚᱣᱟ ᱫᱷᱟᱣ JSA league ᱫᱚ ᱱᱟᱦᱟᱜ ᱟᱞᱮ ᱴᱟᱴᱟ ᱢᱳᱴᱚᱨᱥ ᱴᱤᱢᱟᱜ ᱫᱚ ᱱᱟᱦᱟᱜ ᱯᱟᱸᱪᱴᱤ ᱢᱮᱪ ᱠᱷᱚᱱᱟᱜ ᱪᱟᱨᱴᱤ ᱢᱮᱪ ᱞᱮ ᱫᱟᱲᱮ ᱟᱠᱟᱫᱼᱟ, ᱟᱨ ᱢᱤᱫᱴᱟᱜ ᱫᱚ ᱱᱟᱦᱟᱜ ᱦᱟᱨᱟᱣ ᱦᱩᱭ ᱟᱠᱟᱱᱟ᱾ ᱟᱨ ᱱᱤᱛᱚᱜ ᱱᱮᱠᱥᱴ ᱢᱮᱪ ᱫᱚ ᱱᱟᱦᱟᱜ ᱢᱮᱱᱟᱜᱼᱟ 6 ᱛᱟᱹᱨᱤᱠᱷ, ᱟᱨ ᱚᱱᱟ ᱫᱚ ᱱᱟᱦᱟᱜ ᱜᱨᱟᱢᱤᱱ ᱯᱷᱩᱴᱵᱚᱞ ᱮᱠᱟᱰᱮᱢᱤ ᱥᱟᱞᱟᱜ ᱢᱮᱱᱟᱜᱼᱟ ᱛᱟᱵᱚᱱ᱾ ᱟᱨ ᱚᱱᱟ ᱢᱮᱪ ᱫᱚ ᱱᱟᱦᱟᱜ ᱤᱧ ᱵᱟᱹᱧ ᱠᱷᱮᱞ ᱫᱟᱲᱮᱭᱟᱜᱼᱟ, ᱪᱮᱫᱟᱜ ᱥᱮ ᱪᱟᱨᱴᱤ ᱤᱭᱮᱞᱳ ᱠᱟᱨᱰ ᱤᱧ ᱧᱟᱢ ᱟᱠᱟᱫᱼᱟ, ᱮᱱᱠᱷᱟᱱ ᱵᱟᱹᱧ ᱠᱷᱮᱞ ᱫᱟᱲᱮᱭᱟᱜᱼᱟ ᱱᱟᱦᱟᱜ᱾ ᱟᱫᱚ ᱫᱩᱠ ᱵᱩᱡᱷᱟᱹᱜ ᱠᱟᱱᱟ ᱱᱚᱣᱟ ᱫᱷᱟᱣ JSA league ᱨᱮ ᱛᱟᱵᱚᱱ ᱱᱟᱥᱮᱱᱟᱜ ᱢᱚᱛᱞᱚᱵ ᱵᱮᱥ ᱮᱱᱮᱡ ᱚᱱᱠᱟ ᱵᱟᱝ ᱜᱟᱱ ᱫᱷᱟᱨᱟ ᱧᱚᱜᱚᱜ ᱠᱟᱱᱟ, ᱚᱱᱟᱜᱮ ᱫᱩᱠ ᱵᱩᱡᱷᱟᱹᱜ ᱠᱟᱱᱟ᱾ ᱮᱱᱮᱡ ᱠᱚᱢᱤᱭᱩᱱᱤᱠᱮᱥᱚᱱ ᱵᱟᱭ ᱜᱟᱱᱚᱜ ᱠᱟᱱᱟ ᱡᱮ ᱪᱮᱫ, ᱮᱱᱛᱮ ᱚᱱᱠᱟ ᱢᱚᱛᱞᱚᱵ ᱱᱚᱣᱟ ᱫᱷᱟᱣ JSA league ᱨᱮ ᱱᱟᱥᱮᱱᱟᱜ ᱠᱷᱮᱞ ᱚᱱᱠᱟ ᱵᱟᱝ ᱜᱟᱱ ᱫᱷᱟᱨᱟ ᱧᱚᱜᱚᱜ ᱠᱟᱱᱟ, ᱚᱱᱟᱜᱮ ᱫᱩᱠ ᱵᱩᱡᱷᱟᱹᱜ ᱠᱟᱱᱟ᱾ ᱟᱫᱚ ᱯᱷᱨᱮᱱᱰᱞᱤ ᱢᱮᱪ ᱠᱚᱢᱟ ᱟᱹᱰᱤ ᱵᱮᱥ ᱜᱮ, ᱟᱹᱰᱤ ᱴᱚᱯ ᱜᱮ ᱦᱩᱭᱱᱟ, ᱯᱨᱮᱠᱴᱤᱥ ᱠᱚᱦᱚᱸ ᱟᱹᱰᱤ ᱵᱮᱥ ᱜᱮ ᱦᱩᱭᱩᱜ ᱠᱟᱱᱟ᱾ ᱤᱠᱷᱟᱹᱱ ᱱᱚᱣᱟ JSA league ᱜᱮ ᱛᱟᱵᱚᱱ ᱵᱟᱭ ᱜᱟᱱᱚᱜ ᱠᱟᱱᱟ, ᱚᱱᱟᱜᱮ ᱫᱩᱠ ᱵᱩᱡᱷᱟᱹᱜ ᱠᱟᱱᱟ᱾ ᱟᱫᱚ ᱠᱟᱛᱷᱟ ᱨᱮ ᱚᱱᱟ ᱴᱷᱤᱠ ᱜᱮᱠᱚ ᱢᱮᱱᱟ, ᱫᱟᱨᱮ ᱩᱢᱩᱞ ᱢᱤᱫ ᱞᱮᱛᱟᱲ ᱢᱤᱫ ᱴᱷᱮᱱ ᱵᱟᱭ ᱛᱟᱦᱮᱱᱟ, ᱟᱨ ᱡᱚᱛᱚ ᱫᱤᱱ ᱦᱚᱸ ᱵᱟᱭ ᱥᱚᱢᱟᱱᱟ ᱛᱟᱵᱚᱱ ᱫᱤᱱ᱾ ᱢᱚᱛᱞᱚᱵ ᱠᱷᱮᱞ ᱠᱟᱛᱷᱟ ᱦᱚᱸ ᱵᱟᱭ ᱨᱚᱲᱚᱜᱚᱜᱼᱟ᱾ ᱢᱚᱛᱞᱚᱵ ᱡᱚᱛᱚ ᱫᱤᱱ ᱢᱟ ᱵᱟᱭ ᱥᱚᱢᱟᱱ ᱜᱮᱭᱟ, ᱢᱤᱢᱤᱫ ᱫᱤᱱ ᱟᱯ ᱰᱟᱣᱩᱱ ᱜᱮᱢ ᱚᱱᱠᱟ ᱦᱩᱭᱩᱜ ᱜᱮᱭᱟ ᱛᱟᱵᱚᱱ᱾ ᱟᱨ ᱪᱮᱫ ᱤᱧ ᱢᱮᱱᱟ, ᱠᱷᱮᱞ ᱠᱟᱛᱷᱟ ᱟᱹᱰᱤ ᱢᱩᱥᱠᱤᱞ ᱜᱮᱭᱟ᱾ ᱟᱨ ᱞᱟᱜᱽᱬᱮ ᱮᱱᱮᱡ ᱨᱮᱫᱚ ᱡᱟᱸᱜᱟ ᱠᱚᱞᱥᱟᱢ ᱦᱤᱲᱤᱧ ᱞᱮᱠᱷᱟᱱ ᱫᱚ ᱪᱮᱫ ᱦᱚᱸ ᱵᱟᱝ ᱠᱟᱱᱟ, ᱟᱨ ᱵᱚᱞ ᱮᱱᱮᱡ ᱨᱮ ᱡᱩᱫᱤ ᱵᱚᱞ ᱮᱱᱮᱡ ᱠᱚᱞᱥᱟᱢ ᱦᱤᱲᱤᱧ ᱟᱠᱟᱫ ᱠᱷᱟᱱ ᱟᱹᱰᱤ ᱢᱟᱨᱟᱝ ᱢᱚᱛᱞᱚᱵ ᱢᱤᱥᱴᱮᱠ, ᱢᱚᱛᱞᱚᱵ ᱴᱤᱢ ᱦᱟᱨᱟᱜ ᱨᱮᱱᱟᱜ ᱪᱟᱱᱥ ᱦᱚᱸ ᱵᱚᱦᱩᱛ ᱢᱮᱱᱟᱜᱼᱟ᱾ ᱠᱷᱮᱞ ᱵᱮᱥᱮᱢ ᱠᱷᱮᱞ ᱠᱷᱟᱱ ᱢᱟ ᱦᱚᱲ ᱢᱟᱠᱚ ᱠᱩᱥᱤᱜ ᱜᱮᱭᱟ, ᱵᱮᱥ ᱵᱟᱢ ᱠᱷᱮᱞ ᱠᱷᱟᱱ ᱢᱟ ᱦᱚᱲ ᱢᱟ ᱠᱚ ᱮᱜᱮᱨᱟᱢ ᱜᱮᱭᱟ᱾ ᱦᱤᱱᱫᱤ ᱢᱮᱱ ᱠᱟᱛᱷᱟ ᱛᱮ ᱠᱟᱛᱷᱟ ᱨᱮᱠᱚ ᱢᱮᱱᱟ, ᱢᱚᱛᱞᱚᱵ ᱟᱪᱪᱷᱟ ᱠᱷᱮᱞᱳᱜᱮ ᱛᱚ ᱞᱳᱜ ᱵᱟᱡᱟᱭᱮᱸᱜᱮ ᱛᱟᱞᱤ, ᱟᱨ ᱟᱪᱪᱷᱟ ᱱᱟᱦᱤ ᱠᱷᱮᱞᱳᱜᱮ ᱛᱚ ᱞᱳᱜ ᱫᱮᱸᱜᱮ ᱜᱟᱞᱤ, ᱚᱱᱮ ᱚᱱᱠᱟ ᱠᱟᱛᱷᱟ ᱛᱟᱵᱚᱱ᱾ ᱢᱚᱛᱞᱚᱵ ᱵᱚᱞ ᱮᱱᱮᱡ ᱡᱤᱱᱤᱥ ᱦᱚᱸ ᱟᱹᱰᱤ ᱢᱩᱥᱠᱤᱞ ᱡᱤᱱᱤᱥ ᱠᱟᱱᱟ᱾ ᱟᱨ ᱱᱤᱛᱚᱜ ᱫᱷᱟᱹᱵᱤᱡ ᱛᱮ ᱱᱚᱣᱟ ᱵᱷᱤᱰᱤᱭᱳ ᱢᱟᱫᱽᱫᱷᱚᱢ ᱨᱮ ᱟᱨᱦᱚᱸᱧ ᱞᱟᱹᱭᱮᱫᱼᱟ, ᱢᱚᱛᱞᱚᱵ ᱤᱧ ᱡᱟᱦᱟᱸ ᱛᱤᱥ ᱠᱷᱚᱱᱟᱜ ᱵᱷᱤᱰᱤᱭᱳ ᱵᱮᱱᱟᱣ ᱤᱧ ᱮᱦᱚᱵ ᱟᱠᱟᱫᱼᱟ, ᱤᱱᱟᱹ ᱠᱷᱚᱱᱟᱜ ᱱᱤᱛᱚᱜ ᱫᱷᱟᱹᱵᱤᱡ ᱛᱮ ᱢᱤᱫ ᱫᱷᱟᱣ ᱜᱟᱱ ᱛᱮᱦᱚᱸ ᱤᱧ ᱫᱚ ᱵᱟᱹᱧ ᱢᱮᱱ ᱟᱠᱟᱫᱼᱟ ᱡᱮ ᱤᱧ ᱫᱚ ᱟᱹᱰᱤ ᱞᱟᱹᱴᱩ ᱠᱷᱤᱞᱟᱲᱤ ᱠᱟᱹᱱᱟᱹᱧ᱾ ᱟᱨ ᱤᱧ ᱫᱚ ᱥᱟᱫᱷᱟᱨᱚᱱ ᱠᱷᱤᱞᱟᱲᱤ ᱠᱟᱹᱱᱟᱹᱧ ᱛᱟᱵᱚ᱾ ᱦᱚᱸ, ᱢᱟᱱᱟᱣ ᱠᱟᱹᱱᱟᱹᱧ ᱥᱚᱱᱛᱳᱥ ᱴᱨᱚᱯᱷᱤ ᱴᱩᱨᱱᱟᱢᱮᱱᱴ ᱠᱚ ᱮᱱᱮᱡ ᱟᱠᱟᱫᱼᱟ ᱤᱧᱟᱹᱜ ᱡᱤᱵᱚᱱ ᱨᱮᱱᱟᱜ, ᱚᱱᱟᱜᱮ ᱱᱮᱥᱱᱟᱞ ᱠᱷᱮᱞ, ᱚᱱᱟᱜᱮ ᱤᱧ ᱟᱹᱰᱤ ᱠᱩᱥᱤᱧ ᱵᱩᱡᱷᱟᱹᱣᱮᱫᱼᱟ᱾ ᱟᱨ ᱚᱱᱠᱟ ᱢᱟ ᱟᱥᱟ ᱢᱟ ᱛᱟᱦᱮᱸ ᱞᱮᱱ ᱜᱮ ᱟᱹᱰᱤ ᱢᱟᱲᱟᱝ ᱥᱮᱫ ᱤᱧ ᱥᱮᱱᱚᱜᱼᱟ ᱠᱷᱮᱞ ᱛᱮ, ᱤᱠᱷᱟᱹᱱ ᱵᱮᱠᱜᱨᱟᱣᱩᱱᱰ ᱥᱟᱯᱳᱨᱴ ᱦᱚᱸ ᱤᱧᱟᱹᱜ ᱵᱟᱝ ᱛᱟᱦᱮᱸ ᱤᱫᱤ ᱛᱮ ᱟᱨ ᱚᱱᱠᱟ ᱢᱟᱲᱟᱝ ᱥᱮᱫ ᱚᱱᱠᱟ ᱦᱚᱸ ᱵᱟᱹᱧ ᱥᱮᱱ ᱫᱟᱲᱮᱭᱟᱫᱟ᱾ ᱟᱨ ᱚᱱᱠᱟᱱ ᱩᱫᱩᱜ ᱦᱚᱲ ᱦᱚᱸ ᱵᱟᱠᱚ ᱛᱟᱦᱮᱸ ᱞᱮᱱᱟ ᱡᱮ ᱤᱧ ᱢᱟᱲᱟᱝ ᱥᱮᱫ ᱠᱚ ᱤᱫᱤᱭᱤᱧᱟ, ᱪᱮᱫᱟᱜ ᱥᱮ ᱨᱮᱸᱜᱮᱡ ᱱᱟᱪᱟᱨ ᱦᱚᱲ ᱛᱟᱵᱚᱱ, ᱟᱨ ᱟᱞᱮ ᱚᱲᱟᱜ ᱫᱩᱣᱟᱹᱨ ᱠᱷᱚᱱ ᱠᱚᱢᱟ ᱯᱮ ᱧᱮᱞ ᱟᱠᱟᱫ ᱜᱮᱭᱟ᱾ ᱟᱫᱚ ᱡᱟᱦᱟᱸ ᱛᱤᱱᱟᱹᱜ ᱤᱧ ᱮᱱᱮᱡ ᱠᱟᱱ ᱜᱮᱭᱟ, ᱟᱨ ᱮᱱᱮᱡ ᱛᱮ ᱢᱤᱫ ᱵᱟᱨ ᱴᱟᱠᱟ ᱯᱩᱭᱥᱟᱹ ᱴᱟᱠᱟᱧ ᱠᱟᱢᱟᱣᱮᱫᱼᱟ, ᱤᱱᱟᱹᱛᱮ ᱯᱚᱨᱤᱵᱟᱨ ᱨᱮᱦᱚᱸ ᱞᱮ ᱪᱚᱲᱟᱜ ᱠᱟᱱᱟ, ᱡᱟᱦᱟᱱᱟᱜ ᱠᱤᱪᱷᱩ ᱨᱮᱦᱚᱸ ᱦᱩᱭᱩᱜ ᱠᱟᱱᱟ᱾ ᱟᱨ ᱤᱧ ᱵᱚᱞ ᱮᱱᱮᱡ ᱛᱮ ᱡᱮ ᱟᱨᱦᱚᱸ ᱤᱧ ᱜᱷᱟᱢᱟᱰᱤᱧ ᱫᱮᱠᱷᱟᱭᱮᱫᱼᱟ ᱡᱮ ᱤᱧ ᱫᱚ ᱟᱹᱰᱤ ᱵᱮᱥᱤᱧ ᱮᱱᱮᱡ ᱠᱟᱱᱟ, ᱚᱱᱠᱟᱱ ᱡᱤᱱᱤᱥ ᱢᱟ ᱵᱟᱝ ᱠᱟᱱᱟ᱾ ᱟᱫᱚ ᱪᱤᱠᱟᱹᱭᱟᱢ, ᱵᱚᱞ ᱵᱟᱹᱧ ᱮᱱᱮᱡ ᱫᱟᱲᱮᱭᱟᱜ ᱠᱟᱱᱟ ᱢᱮᱱᱛᱮ, ᱚᱱᱟ ᱢᱮᱱᱛᱮ ᱨᱟᱹᱜᱤ ᱟᱹᱲᱤᱥᱟᱹᱧ ᱠᱷᱟᱱ ᱯᱮ, ᱟᱨ ᱤᱧ ᱪᱮᱫ ᱤᱧ ᱢᱮᱱᱟ ᱡᱮ ᱤᱧ ᱢᱟ ᱚᱠᱚᱭ ᱥᱟᱞᱟᱜ ᱫᱩᱥᱢᱟᱱᱤ ᱦᱚᱸ ᱵᱟᱹᱪᱩᱜᱼᱟ, ᱡᱮ ᱚᱠᱚᱭ ᱦᱚᱸ ᱤᱧ ᱱᱤᱛᱚᱜ ᱫᱷᱟᱹᱵᱤᱡ ᱛᱮ ᱢᱤᱫ ᱵᱟᱨ ᱯᱚᱫ ᱠᱟᱛᱷᱟ, ᱚᱱᱠᱟ ᱵᱟᱹᱲᱤᱡ ᱠᱟᱛᱷᱟ ᱦᱚᱸ ᱵᱟᱹᱧ ᱢᱮᱱ ᱟᱠᱟᱫ ᱠᱚᱣᱟ᱾ ᱤᱧ ᱢᱟ ᱡᱟᱦᱟᱸ ᱥᱮᱫ ᱜᱤᱧ ᱥᱮᱱ ᱟᱠᱟᱱᱟ ᱛᱟᱵᱚᱱ, ᱡᱚᱛᱚ ᱦᱚᱲ ᱥᱟᱞᱟᱜ ᱵᱮᱥ ᱜᱮ, ᱱᱟᱯᱟᱭ ᱜᱮ, ᱟᱪᱟᱨ ᱵᱮᱵᱚᱦᱟᱨ ᱵᱮᱥ ᱜᱤᱧ ᱮᱢ ᱟᱠᱟᱫ ᱠᱚᱣᱟ᱾ ᱟᱨ ᱡᱚᱛᱚ ᱦᱚᱲ ᱥᱟᱞᱟᱜ ᱥᱚᱢᱟᱱ ᱜᱮ, ᱚᱠᱚᱭ ᱪᱮᱛᱟᱱ ᱦᱚᱸ ᱨᱟᱹᱜᱤ ᱟᱹᱲᱤᱥ, ᱚᱠᱚᱭ ᱪᱮᱛᱟᱱ ᱦᱚᱸ ᱦᱤᱥᱟᱹ ᱥᱩᱭᱟᱹ ᱱᱚᱡᱚᱨ ᱱᱤᱛᱚᱜ ᱫᱷᱟᱹᱵᱤᱡ ᱛᱮ ᱤᱧᱟᱹᱜ ᱫᱚ ᱛᱤᱧ ᱵᱟᱹᱪᱩᱜᱼᱟ᱾ ᱛᱚ ᱵᱮᱥ ᱵᱟᱢ ᱠᱷᱮᱞᱟ, ᱟᱨ ᱪᱮᱫ ᱤᱧ ᱢᱮᱱᱟ, ᱵᱮᱥᱮᱢ ᱠᱷᱮᱞ ᱠᱷᱟᱱ ᱢᱟᱠᱚ ᱠᱩᱥᱤᱭᱟᱢ ᱜᱮᱭᱟ, ᱵᱮᱥ ᱵᱟᱢ ᱠᱷᱮᱞ ᱠᱷᱟᱱ ᱢᱟᱠᱚ ᱨᱟᱹᱜᱤᱭᱟᱢ ᱜᱮᱭᱟ᱾ ᱟᱨ ᱤᱧ ᱵᱚᱞ ᱮᱱᱮᱡ ᱛᱮᱜᱮ, ᱢᱚᱛᱞᱚᱵ, ᱤᱧᱟᱹᱜ ᱵᱚᱞ ᱮᱱᱮᱡ ᱛᱮᱫᱚ ᱚᱱᱠᱟ ᱞᱟᱭᱤᱯᱷ ᱫᱚ ᱵᱟᱹᱪᱩᱜᱼᱟ᱾ ᱟᱫᱚ ᱱᱤᱛᱚᱜ ᱫᱟᱲᱮ ᱵᱷᱳᱨ ᱤᱧ ᱮᱱᱮᱡ ᱠᱟᱱ ᱜᱮᱭᱟ, ᱟᱨ ᱮᱱᱮᱡ ᱜᱤᱭᱟᱹᱧ, ᱢᱤᱫ ᱵᱟᱨ ᱯᱩᱭᱥᱟᱹ ᱴᱟᱠᱟᱧ ᱠᱟᱢᱟᱣᱮᱫᱼᱟ ᱡᱚᱠᱷᱚᱱ ᱢᱟᱧ ᱮᱱᱮᱡ ᱜᱮᱭᱟ᱾ ᱢᱚᱛᱞᱚᱵ, ᱵᱟᱹᱫᱽ ᱵᱟᱹᱭᱦᱟᱹᱲ ᱠᱟᱹᱢᱤ ᱚᱯᱮᱠᱷᱟ ᱵᱚᱞ ᱤᱧ ᱮᱱᱮᱡ ᱠᱟᱱᱟ, ᱢᱤᱫ ᱵᱟᱨ ᱴᱟᱠᱟ ᱯᱩᱭᱥᱟᱹᱧ ᱠᱟᱢᱟᱣᱮᱫᱼᱟ, ᱢᱟᱱᱮ ᱵᱚᱞ ᱜᱤᱧ ᱮᱱᱮᱡᱼᱟ᱾ ᱟᱨ ᱵᱚᱞ ᱮᱱᱮᱡ ᱡᱟᱦᱟᱸ ᱛᱤᱥᱤᱧ ᱵᱟᱹᱜᱤ ᱠᱷᱟᱱ ᱢᱟ ᱵᱟᱹᱫᱽ ᱵᱟᱹᱭᱦᱟᱹᱲ ᱠᱟᱹᱢᱤ, ᱚᱲᱟᱜ ᱨᱮᱱᱟᱜ ᱠᱟᱹᱢᱤ ᱪᱷᱟᱲᱟ, ᱵᱟᱡᱟᱨ ᱱᱟᱞᱦᱟ ᱠᱟᱹᱢᱤ ᱪᱷᱟᱲᱟ ᱟᱨ ᱪᱮᱫ ᱱᱟᱦᱟᱜ ᱚᱱᱠᱟ ᱢᱮᱱᱟᱜ ᱛᱮ? ᱢᱚᱛᱞᱚᱵ, ᱚᱞᱚᱜ ᱯᱟᱲᱦᱟᱣ ᱦᱚᱸ ᱱᱤᱛᱚᱜ ᱢᱟ ᱤᱧ ᱢᱟ ᱡᱟᱹᱥᱛᱤ ᱵᱟᱹᱧ ᱚᱞ ᱞᱟᱜᱼᱟ, ᱟᱨ ᱚᱱᱠᱟ ᱥᱟᱯᱳᱨᱴ ᱵᱟᱝ ᱤᱫᱤ ᱛᱮ ᱚᱞᱚᱜ ᱯᱟᱲᱦᱟᱣ ᱦᱚᱸ ᱵᱟᱝ ᱦᱩᱭ ᱞᱮᱱᱟ᱾ ᱟᱨ ᱵᱚᱞ ᱮᱱᱮᱡ ᱦᱚᱸ ᱟᱫᱷᱟ ᱨᱮᱜᱮ, ᱡᱟᱦᱟᱸ ᱟᱥᱟ ᱠᱩᱠᱢᱩ ᱟᱥᱟ ᱨᱮᱜᱮ ᱛᱟᱦᱮᱸᱭᱮᱱᱟ, ᱚᱱᱠᱟᱧ ᱵᱩᱡᱷᱟᱹᱣᱮᱫᱼᱟ᱾ ᱟᱫᱚ ᱡᱟᱦᱟᱸ ᱛᱤᱥ ᱤᱧᱨᱮᱱ ᱜᱤᱫᱽᱨᱟᱹ ᱯᱤᱫᱽᱨᱟᱹ ᱠᱚᱜᱮ ᱡᱟᱦᱟᱸ ᱛᱤᱥ ᱡᱟᱦᱟᱱᱟᱜ ᱤᱧ ᱪᱮᱠᱟ ᱦᱚᱪᱚ ᱫᱟᱲᱮᱭᱟᱠᱚ ᱠᱷᱟᱱ, ᱟᱫᱚ ᱚᱱᱮ ᱚᱱᱠᱟ ᱠᱟᱛᱷᱟ, ᱵᱚᱞ ᱮᱱᱮᱡ ᱠᱚᱢᱟ ᱛᱟᱵᱚᱱ ᱟᱹᱰᱤ ᱫᱩᱠ ᱠᱟᱛᱷᱟ ᱜᱮ, ᱚᱱᱮ ᱚᱱᱠᱟ᱾ ᱟᱨ ᱪᱮᱫ ᱤᱧ ᱢᱮᱱᱟ, ᱟᱨ ᱱᱚᱣᱟ ᱫᱷᱟᱣ 2024 ᱦᱚᱸ ᱯᱟᱞᱮ ᱱᱟᱥᱮ ᱠᱷᱟᱨᱟᱯ ᱫᱷᱟᱨᱟ ᱥᱮᱱᱚᱜ ᱠᱟᱱ ᱜᱮᱭᱟ ᱛᱟᱵᱚᱱ᱾ ᱮᱠᱪᱩᱭᱮᱞᱤ ᱱᱚᱣᱟ ᱵᱷᱤᱰᱤᱭᱳ ᱢᱟᱫᱽᱫᱷᱚᱢ ᱛᱮ ᱢᱤᱫᱴᱟᱝ ᱡᱤᱱᱤᱥ ᱤᱧ ᱞᱟᱹᱭ ᱟᱯᱮ ᱠᱟᱱᱟ, ᱵᱟᱝ ᱞᱟᱹᱭ ᱠᱟᱛᱷᱟ, ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭ ᱟᱯᱮ ᱠᱟᱱᱟ ᱛᱟᱵᱚᱱ᱾ ᱢᱟᱱᱮ ᱱᱚᱣᱟ 2024 ᱢᱚᱛᱞᱚᱵ ᱟᱞᱮ JSA league first match ᱡᱚᱠᱷᱚᱱ ᱤᱧ ᱢᱟᱱᱮ ᱮᱠᱥᱤᱰᱮᱱᱴ ᱯᱩᱪᱩᱡ ᱮᱱᱟᱹᱧ, ᱟᱨ ᱦᱚᱞᱟ ᱵᱟᱝ ᱢᱟᱫᱷᱮᱨ ᱦᱤᱞᱳᱜ ᱢᱟᱱᱮ ᱯᱩᱨᱟᱹ ᱢᱟᱱᱮ ᱱᱟᱥᱮ ᱱᱟᱥᱮ ᱜᱮ ᱵᱟᱧᱪᱟᱣ ᱦᱩᱭᱱᱟ ᱛᱟᱵᱚᱱ᱾ ᱚᱱᱟ ᱠᱚᱧ ᱩᱭᱦᱟᱹᱨᱮᱫ ᱠᱷᱟᱱ 2024 ᱟᱹᱰᱤ ᱠᱷᱟᱨᱟᱯ, ᱢᱟᱱᱮ ᱱᱮᱥᱟᱜ ᱫᱤᱱ ᱫᱚ ᱟᱹᱰᱤ ᱠᱷᱟᱨᱟᱯ ᱜᱮ ᱥᱮᱱᱚᱜ ᱠᱟᱱᱟ᱾ ᱚᱱᱟ ᱩᱭᱦᱟᱹᱨ ᱠᱚᱛᱮ ᱵᱚᱦᱚᱜ ᱠᱚ ᱴᱮᱱᱥᱚᱱ, ᱢᱚᱛᱞᱚᱵ ᱟᱹᱰᱤ ᱪᱤᱱᱛᱟ ᱛᱟᱵᱚᱱ᱾ ᱫᱤᱱ ᱜᱮ ᱠᱷᱟᱨᱟᱯ ᱥᱮᱱᱚᱜ ᱠᱟᱱᱟ ᱪᱮ ᱱᱚᱡᱚᱨ ᱞᱟᱜᱟᱜ ᱠᱟᱱᱟ, ᱪᱮᱠᱟᱢ ᱢᱮᱱ ᱫᱟᱲᱮᱭᱟᱜᱼᱟ? ᱟᱨ ᱪᱮᱫ ᱤᱧ ᱢᱮᱱᱟ, ᱤᱧᱟᱹᱜ ᱞᱟᱭᱤᱯᱷ ᱨᱮ ᱪᱮᱫ ᱞᱮᱠᱟ ᱫᱩᱠ ᱠᱚᱥᱴᱚ ᱥᱮᱱᱚᱜ ᱠᱟᱱᱟ, ᱚᱱᱟ ᱫᱚ ᱤᱧ ᱜᱤᱧ ᱵᱩᱡᱷᱟᱹᱣᱮᱫᱼᱟ᱾ ᱠᱟᱛᱷᱟ ᱨᱮᱠᱚ ᱢᱮᱱᱟ, ᱥᱟᱺᱜᱤᱧ ᱵᱩᱨᱩ ᱞᱩᱜ ᱠᱷᱟᱱ ᱫᱤᱥᱚᱢ ᱦᱚᱲ ᱠᱚ ᱧᱮᱞᱟ, ᱟᱨ ᱱᱤᱡᱮᱨᱟᱜ ᱡᱤᱣᱤ ᱞᱩᱜ ᱠᱷᱟᱱ ᱚᱠᱚᱭ ᱧᱮᱞᱟ? ᱟᱫᱚ ᱚᱱᱮ ᱚᱱᱠᱟ ᱠᱟᱛᱷᱟ, ᱵᱚᱞ ᱱᱤᱛᱚᱜ ᱢᱟᱱᱮ ᱢᱤᱢᱤᱫ ᱫᱤᱱ ᱵᱟᱭ ᱜᱟᱱᱚᱜ, ᱵᱟᱹᱧ ᱫᱟᱲᱮᱭᱟᱜ ᱠᱟᱱᱟ ᱢᱮᱱᱛᱮ ᱫᱤᱥᱚᱢ ᱦᱚᱲ ᱦᱟᱱᱟ ᱱᱟᱣᱟ ᱠᱚ ᱨᱚᱲ ᱠᱷᱟᱱ ᱟᱨ ᱤᱧ ᱪᱮᱫ ᱤᱧ ᱪᱮᱠᱟ ᱫᱟᱲᱮᱭᱟᱜᱼᱟ? ᱥᱮ ᱠᱷᱮᱞ ᱜᱮ ᱡᱩᱫᱤ ᱵᱟᱹᱧ ᱫᱟᱲᱮᱭᱟᱜ ᱠᱷᱟᱱ ᱟᱨ ᱢᱮᱱ ᱩᱛᱟᱹᱨ ᱠᱷᱟᱱ ᱠᱚ ᱟᱨ ᱤᱧ ᱚᱸᱰᱮ ᱟᱨ ᱪᱮᱫ ᱡᱚᱵᱟᱵ ᱤᱧ ᱮᱢ ᱫᱟᱲᱮᱭᱟᱜᱼᱟ? ᱦᱳᱭ, ᱤᱧ ᱫᱚ ᱞᱟᱹᱴᱩ ᱠᱷᱤᱞᱟᱲᱤ ᱦᱚᱸ ᱵᱟᱹᱧ ᱵᱷᱟᱹᱵᱤᱜ ᱠᱟᱱᱟ ᱛᱟᱵᱚᱱ, ᱟᱨ ᱚᱠᱚᱭ ᱯᱞᱮᱭᱟᱨ ᱥᱟᱞᱟᱜ ᱦᱚᱸ ᱤᱧ ᱫᱚ ᱟᱞᱚᱯᱮ ᱛᱩᱞᱚᱱᱟᱭᱤᱧᱟ᱾ ᱤᱧ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ ᱤᱱᱟᱹᱜ ᱜᱤᱧ ᱮᱱᱮᱡᱼᱟ, ᱪᱮᱫᱟᱜ ᱥᱮ ᱤᱧᱟᱹᱜ ᱠᱩᱨᱩᱢᱩᱴᱩ ᱛᱮ ᱡᱟᱦᱟᱸ ᱛᱤᱱᱟᱹᱜ ᱪᱷᱩᱴᱟᱹᱣ ᱠᱚᱜᱼᱟ, ᱪᱷᱩᱴᱟᱹᱣ ᱠᱚᱜᱼᱟᱹᱧ, ᱟᱨ ᱛᱤᱱ ᱵᱷᱳᱨ ᱫᱟᱲᱮ ᱢᱮᱱᱟᱜᱼᱟ ᱤᱱ ᱵᱷᱳᱨᱤᱧ ᱪᱷᱩᱴᱟᱹᱣ ᱠᱚᱜ ᱜᱮᱭᱟ, ᱟᱨ ᱵᱟᱹᱧ ᱫᱟᱲᱮᱭᱟᱜ ᱠᱷᱟᱱ ᱚᱱᱟ ᱦᱚᱸ ᱴᱷᱤᱠ ᱜᱮᱭᱟ᱾ ᱟᱨ ᱪᱤᱠᱟᱹᱭᱟᱢ, ᱤᱧ ᱢᱟ ᱚᱠᱚᱭ ᱥᱟᱞᱟᱜ ᱫᱩᱥᱢᱟᱱᱤ ᱦᱚᱸ ᱵᱟᱹᱪᱩᱜ, ᱚᱠᱚᱭ ᱦᱚᱸ ᱨᱟᱹᱜᱤ ᱢᱟ ᱵᱟᱹᱧ ᱮᱜᱮᱨᱮᱫ ᱠᱚᱣᱟ, ᱠᱷᱟᱹᱞᱤ ᱵᱚᱞ ᱜᱮ ᱥᱮᱫ ᱤᱧ ᱮᱱᱮᱡ ᱠᱟᱱᱟ, ᱵᱚᱞ ᱜᱤᱧ ᱨᱟᱹᱜᱤᱭᱟᱭ ᱠᱟᱱᱟ, ᱟᱨ ᱪᱤᱞᱤ ᱦᱚᱸ ᱵᱟᱹᱧ ᱨᱟᱹᱜᱤᱭᱟᱭ ᱠᱟᱱᱟ, ᱚᱠᱚᱭ ᱪᱮᱛᱟᱱ ᱨᱮᱦᱚᱸ ᱨᱟᱹᱜᱤ ᱵᱟᱹᱪᱩᱜᱼᱟ᱾ ᱟᱫᱚ ᱚᱱᱮ ᱚᱱᱠᱟ ᱛᱟᱵᱚᱱ ᱫᱤᱱ ᱠᱚ ᱟᱹᱰᱤ ᱠᱷᱟᱨᱟᱯ ᱜᱮ ᱥᱮᱱᱚᱜ ᱠᱟᱱᱟ, ᱟᱨ ᱪᱮᱫ ᱤᱧ ᱢᱮᱱᱟ᱾ ᱟᱫᱚ ᱡᱚᱛᱚ ᱦᱚᱲ ᱥᱟᱞᱟᱜ ᱜᱮ ᱤᱧ ᱫᱚ ᱱᱟᱯᱟᱭ ᱜᱮ, ᱵᱮᱥ ᱜᱮ, ᱟᱨ ᱟᱯᱮᱭᱟᱜ ᱜᱚᱨᱚᱡᱽ ᱫᱩᱞᱟᱹᱲ ᱛᱟᱦᱮᱱ ᱢᱟ, ᱤᱧ ᱚᱱᱟᱜᱤᱧ ᱠᱷᱚᱡᱚᱜ ᱠᱟᱱᱟ᱾ ᱟᱨ ᱪᱮᱫ ᱤᱧ ᱢᱮᱱᱟ, ᱱᱚᱝᱠᱟ ᱜᱮ ᱟᱨᱚ ᱠᱩᱨᱩᱢᱩᱴᱩ ᱪᱷᱩᱴᱟᱹᱣ ᱨᱮ ᱛᱟᱦᱮᱸ ᱦᱩᱭ ᱠᱚᱜᱼᱟ᱾ ᱟᱫᱚ ᱚᱱᱟᱜᱮ ᱫᱩᱠ ᱵᱩᱡᱷᱟᱹᱜ ᱠᱟᱱᱟ, ᱱᱚᱣᱟ ᱫᱷᱟᱣ JSA league ᱨᱮᱢᱟ ᱠᱩᱨᱩᱢᱩᱴᱩ ᱢᱟ ᱪᱷᱩᱴᱟᱹᱣ ᱢᱟ ᱪᱟᱢᱯᱤᱭᱟᱱᱚᱜ ᱞᱟᱹᱜᱤᱫ ᱛᱮᱢᱟ ᱟᱥᱟ ᱢᱟ ᱢᱮᱱᱟᱜ ᱜᱮᱭᱟ᱾ ᱟᱫᱚ ᱧᱮᱞᱟᱵᱚ ᱚᱠᱛᱚ ᱜᱮ ᱪᱮᱫ ᱪᱮᱠᱟᱜ ᱠᱟᱱᱟ᱾ ᱟᱨ ᱫᱩᱠ ᱚᱱᱮ ᱚᱱᱠᱟ ᱛᱟᱵᱚᱱ, ᱟᱨ ᱪᱮᱫ ᱮᱢ ᱢᱮᱱᱟ, ᱢᱟᱹᱱᱢᱤ ᱡᱤᱵᱚᱱ ᱨᱮᱢᱟ ᱫᱩᱠ ᱢᱟ ᱛᱟᱦᱮᱱ ᱜᱮᱭᱟ᱾ ᱟᱨ ᱫᱩᱠ ᱛᱟᱦᱮᱱ ᱨᱮᱦᱚᱸ ᱱᱚᱣᱟ ᱫᱷᱟᱹᱨᱛᱤ ᱨᱮ ᱵᱟᱧᱪᱟᱣ ᱢᱟ ᱦᱩᱭᱩᱜ ᱜᱮᱭᱟ᱾ ᱞᱟᱹᱰᱩ ᱮᱱᱮᱡ ᱞᱮᱠᱟᱱ ᱡᱤᱱᱤᱥ ᱟᱵᱚ ᱦᱚᱲ ᱦᱚᱯᱚᱱ ᱦᱚᱸ, ᱢᱟᱱᱮ, ᱢᱩᱪᱟᱹᱫ ᱚᱲᱟᱜ ᱥᱮᱴᱮᱨᱚᱜ ᱵᱤᱫᱟᱹᱞ ᱛᱮᱢ ᱡᱚᱢ ᱚᱪᱚᱜ ᱠᱷᱟᱱ ᱟᱨᱦᱚᱸ ᱮᱦᱚᱵ ᱠᱷᱚᱱᱟᱜ ᱞᱟᱲᱟᱣ ᱦᱩᱭᱟᱢ ᱜᱮᱭᱟ᱾ ᱚᱱᱠᱟᱜᱮ ᱢᱟᱹᱱᱢᱤ ᱡᱤᱵᱚᱱ ᱦᱚᱸ ᱫᱩᱠ ᱠᱚᱥᱴᱚ ᱥᱟᱥᱮᱛ ᱡᱟᱦᱟᱸ ᱛᱤᱱᱟᱹᱜ ᱮᱴᱠᱮᱴᱚᱬᱮ ᱦᱤᱡᱩᱜ ᱨᱮᱦᱚᱸ ᱛᱟᱲᱟᱢ ᱟᱠᱟᱱ ᱰᱟᱦᱟᱨ ᱨᱮ ᱛᱟᱲᱟᱢ ᱦᱩᱭᱩᱜ ᱜᱮᱭᱟ ᱛᱟᱵᱚᱱ᱾ ᱟᱫᱚ ᱛᱟᱲᱟᱢ ᱢᱟ ᱛᱤᱥ ᱦᱚᱸ ᱵᱟᱵᱚ ᱵᱟᱹᱜᱤᱭᱟ, ᱛᱤᱱ ᱵᱷᱳᱨ ᱡᱤᱣᱮᱫ ᱡᱤᱵᱚᱱ ᱵᱟᱧᱪᱟᱣ ᱵᱚ ᱛᱟᱦᱮᱱᱟ᱾ ᱟᱫᱚ ᱚᱱᱮ ᱚᱱᱠᱟ ᱠᱟᱛᱷᱟ ᱛᱟᱵᱚᱱ, ᱪᱮᱫ ᱤᱧ ᱢᱮᱱᱟ, ᱫᱤᱱ ᱠᱚ ᱟᱹᱰᱤ ᱠᱷᱟᱨᱟᱯ ᱜᱮ ᱥᱮᱱᱚᱜ ᱠᱟᱱᱟ ᱯᱟᱞᱮ᱾ ᱟᱫᱚ ᱫᱤᱱ ᱦᱟᱸᱜ ᱦᱤᱡᱩᱜ ᱜᱮᱭᱟ, ᱨᱟᱹᱥᱠᱟᱹ ᱫᱤᱱ᱾ ᱚᱱᱟ ᱫᱚ ᱱᱟᱦᱟᱜ ᱪᱟᱸᱫᱚ ᱵᱚᱸᱜᱟ ᱢᱮᱱᱟᱭᱟ, ᱢᱟᱱᱮ ᱥᱩᱠ ᱯᱚᱨᱮ ᱫᱩᱠ, ᱚᱠᱚᱭ ᱢᱮᱱ ᱠᱮᱫ ᱞᱮᱠᱟ, ᱥᱩᱠ ᱟᱨ ᱥᱩᱠ ᱨᱮᱜᱮᱢ ᱛᱟᱦᱮᱱ ᱠᱷᱟᱱ ᱫᱚ ᱫᱩᱠ ᱫᱚ ᱵᱟᱢ ᱴᱷᱤᱠᱟᱹ ᱫᱟᱲᱮᱭᱟᱜᱼᱟ᱾ ᱟᱫᱚ ᱥᱩᱠ ᱫᱤᱱ ᱦᱤᱡᱩᱜ ᱜᱮᱭᱟ, ᱫᱩᱠ ᱥᱩᱠ ᱢᱟ ᱛᱟᱦᱮᱸ ᱠᱚᱜ ᱜᱮᱭᱟ ᱱᱚᱣᱟ ᱡᱤᱣᱮᱫ ᱡᱤᱵᱚᱱ ᱛᱚᱸᱜᱮ ᱨᱮ᱾ ᱟᱫᱚ ᱴᱷᱤᱠ ᱜᱮᱭᱟ, ᱢᱟ ᱛᱟᱵᱚᱱ, ᱟᱨ ᱪᱮᱫ ᱤᱧ ᱢᱮᱱᱟ᱾ ᱟᱫᱚ ᱱᱮᱠᱥᱴ ᱢᱮᱪ ᱢᱟ ᱤᱧ ᱦᱚᱸ ᱵᱟᱹᱧ ᱠᱷᱮᱞ ᱫᱟᱲᱮᱭᱟᱜ ᱠᱟᱱᱟ, ᱟᱨ ᱚᱱᱮ ᱚᱱᱠᱟ ᱫᱩᱠ ᱢᱟ ᱪᱟᱹᱞᱩ ᱟᱠᱟᱱ ᱜᱮᱭᱟ᱾ ᱟᱫᱚ ᱪᱷᱩᱴᱟᱹᱣ ᱨᱮᱢᱟ ᱢᱤᱱᱟᱹᱧ ᱜᱮᱭᱟ᱾ ᱟᱫᱚ ᱠᱷᱮᱞ ᱫᱟᱲᱮᱭᱟᱜ ᱟᱹᱧ ᱵᱟᱹᱧ ᱠᱷᱮᱞ ᱫᱟᱲᱮᱭᱟᱜ, ᱟᱫᱚ ᱱᱚᱝᱠᱟ ᱜᱚᱨᱚᱡᱽ ᱫᱩᱞᱟᱹᱲ ᱥᱟᱯᱳᱨᱴ ᱛᱟᱦᱮᱸ ᱠᱚᱜ ᱢᱟᱜᱮ᱾ ᱟᱨ ᱡᱚᱛᱚ ᱫᱤᱱ ᱢᱟ ᱱᱟᱦᱟᱜ ᱤᱧ ᱢᱟ ᱵᱟᱹᱧ ᱠᱷᱮᱞ ᱫᱟᱲᱮᱭᱟᱜ ᱜᱮᱭᱟ ᱛᱟᱵᱚᱱ, ᱟᱨ ᱪᱮᱫ ᱤᱧ ᱢᱮᱱᱟ, ᱡᱟᱦᱟᱸ ᱩᱢᱮᱨ ᱨᱮ ᱤᱧ ᱵᱮᱥ ᱠᱷᱮᱞ ᱠᱟᱛᱷᱟ, ᱢᱟᱲᱟᱝ ᱥᱮᱫ ᱥᱮᱱᱚᱜ ᱠᱟᱛᱷᱟ, ᱚᱱᱟ ᱩᱢᱮᱨ ᱨᱮᱢᱟ ᱤᱧ ᱢᱟ ᱚᱱᱠᱟ ᱤᱭᱟᱹ ᱜᱮ ᱵᱟᱹᱧ ᱧᱟᱢ ᱞᱟᱜᱼᱟ, ᱟᱨ ᱪᱮᱫ ᱤᱧ ᱢᱮᱱᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ ᱱᱟᱦᱟᱜ᱾ ᱛᱚ ᱟᱨ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜ ᱠᱟᱱᱟ, ᱱᱟᱥᱮᱱᱟᱜ ᱤᱧ ᱦᱚᱸ ᱛᱟᱵᱚᱱ, ᱤᱧ ᱦᱚᱸ ᱟᱹᱰᱤ ᱡᱟᱸᱜᱟ ᱴᱟᱭᱤᱢ ᱚᱱᱠᱟ ᱵᱮᱥ ᱴᱷᱤᱠ ᱵᱟᱹᱧ ᱧᱟᱢ ᱤᱫᱤ ᱫᱟᱲᱮᱭᱟᱜ ᱤᱫᱤ ᱛᱮ ᱱᱟᱦᱟᱜ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾